ᱡᱤᱵᱚᱱ ᱯᱩᱨᱤ ᱨᱮ ᱟᱢᱜᱮ ᱨᱩᱯ᱾ ᱢᱮᱱᱟᱜ ᱠᱤᱱᱟ ᱢᱟᱨᱤᱭᱟᱢ ᱦᱮᱢᱵᱨᱚᱢ ᱟᱨ ᱟᱥᱳᱠ ᱴᱩᱰᱩ᱾ ᱟᱨ ᱱᱚᱣᱟ ᱥᱮᱨᱮᱧ ᱫᱚ ᱚᱞ ᱥᱟᱯᱲᱟᱣ ᱠᱟᱫᱟ ᱨᱟᱦᱩᱞ ᱢᱩᱨᱢᱩ᱾ ᱟᱨ ᱱᱚᱣᱟ ᱵᱷᱤᱰᱤᱭᱳ ᱨᱮ ᱯᱚᱭᱥᱟ ᱚᱠᱚᱭ ᱠᱷᱚᱨᱪᱟ ᱟᱠᱟᱫ ᱩᱱᱤ ᱫᱚ ᱠᱟᱱᱟ ᱱᱤᱛᱤᱥ ᱠᱩᱢᱟᱨ᱾ ᱟᱨ ᱱᱚᱣᱟ ᱵᱷᱤᱰᱤᱭᱳ ᱨᱮ ᱰᱟᱭᱨᱮᱠᱥᱚᱱ ᱦᱟᱛᱟᱣ ᱠᱟᱜ ᱩᱱᱠᱤᱱ ᱫᱚ ᱦᱩᱭᱩᱜ ᱠᱟᱱᱟ ᱚᱝᱠᱤᱛ ᱟᱨ ᱨᱚᱵᱤ᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱵᱨᱟᱫᱟᱨ ᱥᱟᱱᱛᱟᱲ ᱯᱨᱚᱰᱟᱠᱥᱚᱱ ᱤᱭᱩᱴᱩᱵᱽ ᱪᱮᱱᱮᱞ ᱨᱮᱠᱚ ᱟᱯᱞᱳᱰ ᱠᱟᱫᱟ᱾ ᱡᱟᱦᱟᱸᱭ ᱜᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱰᱤᱥᱠᱨᱤᱯᱥᱚᱱ ᱨᱮ ᱞᱤᱝᱠ ᱤᱧ ᱮᱢ ᱠᱟᱫᱟ, ᱚᱸᱰᱮ ᱪᱟᱞᱟᱣ ᱠᱟᱛᱮ ᱪᱮᱠ ᱟᱣᱩᱴ ᱯᱮ᱾ ᱟᱨ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱮᱢᱚᱱ ᱯᱷᱩᱞ ᱵᱷᱤᱰᱤᱭᱳ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱯᱮ ᱧᱟᱢ᱾ ᱫᱮᱞᱟ ᱛᱚᱵᱮ ᱱᱟᱥᱮᱭᱟᱜ ᱵᱷᱤᱰᱤᱭᱳ ᱨᱮᱭᱟᱜ ᱡᱷᱟᱞᱟᱠ ᱵᱚᱱ ᱧᱮᱞ ᱠᱟᱜ ᱞᱮᱜᱮ᱾ ᱫᱷᱟᱹᱨᱛᱤ ᱡᱤᱵᱚᱱ ᱯᱩᱨᱤ ᱨᱮ ᱟᱢᱜᱮ ᱨᱩᱯ ᱯᱟᱹᱨᱤ ᱢᱚᱯᱮᱞᱤᱱᱟ, ᱧᱩᱛ ᱟᱠᱟᱱ ᱢᱚᱱ ᱛᱤᱧ ᱟᱢᱜᱮ ᱨᱩᱯ ᱨᱟᱱᱤ ᱢᱟᱨᱥᱟᱞ ᱠᱮᱛᱤᱧ᱾ ᱫᱷᱟᱹᱨᱛᱤ ᱡᱤᱵᱚᱱ ᱯᱩᱨᱤ ᱨᱮ ᱟᱢᱜᱮ ᱨᱩᱯ ᱯᱟᱹᱨᱤ ᱢᱚᱯᱮᱞᱤᱱᱟ, ᱧᱩᱛ ᱟᱠᱟᱱ ᱢᱚᱱ ᱛᱤᱧ ᱟᱢᱜᱮ ᱨᱩᱯ ᱨᱟᱱᱤ ᱢᱟᱨᱥᱟᱞ ᱠᱮᱛᱤᱧ᱾